ᱱᱤᱛᱚᱝ ᱫᱚ ᱱᱚᱣᱟ ᱤᱭᱟᱹ ᱠᱟᱱᱟ, ᱠᱮᱸᱫᱽᱢᱩᱲᱤ ᱯᱚᱧᱪᱟᱭᱮᱛ ᱨᱮᱭᱟᱜ ᱡᱷᱚᱞᱚᱠ ᱯᱷᱩᱴᱵᱚᱞ ᱢᱚᱭᱫᱟᱱ ᱨᱮ ᱱᱤᱛᱚᱝ ᱵᱚᱱ ᱧᱮᱞᱮᱜᱼᱟ ᱟᱯᱠᱮ ᱫᱩᱣᱟᱨ ᱠᱟᱨᱡᱚᱠᱨᱚᱢ᱾ ᱱᱤᱛᱚᱝ ᱱᱚᱣᱟ ᱜᱮᱴ ᱠᱷᱚᱱᱟᱜ ᱱᱚᱰᱮᱧ ᱵᱚᱞᱚᱱ ᱠᱟᱱᱟ᱾ ᱱᱤᱛᱚᱝ ᱵᱚᱞᱚ ᱠᱟᱛᱮ ᱱᱤᱛᱚᱝ ᱱᱚᱰᱮ ᱫᱚ ᱥᱮᱴᱮᱨᱚᱜ ᱠᱟᱱᱟ᱾ ᱡᱚᱛᱚ ᱠᱷᱚᱱᱟᱜ ᱢᱟᱲᱟᱝ ᱨᱮ ᱱᱚᱰᱮ ᱟᱯᱮ ᱯᱮ ᱧᱮᱞᱟ, ᱱᱚᱣᱟ ᱵᱷᱟᱨᱚᱛ ᱜᱮᱥ, ᱵᱷᱟᱨᱚᱛ ᱜᱮᱥ ᱨᱮ ᱚᱠᱟ ᱞᱮᱠᱟ ᱯᱷᱚᱨᱢ ᱠᱚ ᱯᱮᱨᱮᱡᱮᱜᱼᱟ, ᱱᱚᱣᱟ ᱧᱮᱞ ᱯᱮ᱾ ᱟᱨ ᱵᱷᱟᱨᱚᱛ ᱜᱮᱥ ᱨᱮ ᱤᱱᱟᱹᱠᱷᱟᱱ ᱱᱤᱛᱚᱝ ᱡᱟᱦᱟᱸ ᱡᱮ ᱤᱱᱟᱹᱠᱷᱟᱱ ᱠᱟᱱᱟ, ᱱᱚᱰᱮ ᱠᱷᱚᱱᱟᱜ ᱥᱣᱟᱥᱛᱷ ᱵᱤᱵᱷᱟᱜᱽ ᱵᱟᱞᱟ᱾ ᱱᱚᱰᱮ ᱪᱮᱫ ᱞᱮᱠᱟ ᱠᱚ ᱟᱠᱚ ᱠᱚ ᱤᱭᱟᱹᱭᱮᱫᱟ, ᱯᱮ ᱧᱮᱞ ᱫᱟᱲᱮᱭᱟᱜᱼᱟ ᱯᱮ᱾ ᱱᱤᱛᱚᱝ ᱱᱩᱠᱩ ᱡᱟᱦᱟᱸ ᱞᱮᱠᱟ ᱠᱚ ᱢᱟᱱᱮ ᱡᱟᱸᱪ ᱠᱟᱱᱟ, ᱡᱟᱸᱪ ᱵᱟᱫᱽ ᱨᱮ ᱤᱱᱟᱹᱠᱷᱟᱱ ᱱᱚᱰᱮ ᱠᱷᱚᱱ ᱥᱤᱫᱷᱟᱹ ᱪᱟᱞᱟᱣ ᱮᱱᱟ᱾ ᱱᱚᱣᱟ ᱫᱚ ᱦᱩᱱᱟᱹᱝ ᱞᱚᱠഷ്ᱢᱚᱱ ᱢᱟᱦᱟᱛᱚ, ᱯᱤᱛᱟ ᱠᱟ ᱱᱟᱢ ᱫᱚᱥᱨᱚᱛᱷ ᱢᱟᱦᱟᱛᱚ, ᱠᱮᱱᱢᱩᱱᱰᱤ᱾ ᱢᱚᱦᱤᱞᱟ ᱮᱵᱚᱝ ᱵᱟᱞ ᱵᱤᱠᱟᱥ ᱵᱤᱵᱷᱟᱜᱽ ᱨᱮᱭᱟᱜ ᱠᱟᱱᱟ᱾ ᱞᱚᱠഷ്ᱢᱚᱱ ᱢᱟᱦᱟᱛᱚ᱾ ᱱᱚᱣᱟ ᱫᱚ ᱦᱩᱭᱩᱜ ᱠᱟᱱᱟ, ᱱᱚᱣᱟ ᱚᱠᱟ ᱞᱮᱠᱟ ᱪᱮᱫ ᱪᱮᱫ ᱠᱚ ᱜᱤᱫᱽᱨᱟᱹ ᱠᱚ ᱪᱮᱫ ᱠᱚ ᱮᱢᱟ ᱠᱚᱣᱟ, ᱚᱱᱟ ᱨᱮᱭᱟᱜ ᱡᱚᱛᱚ ᱵᱚᱱ ᱧᱮᱞ ᱫᱟᱲᱮᱭᱟᱜᱼᱟ᱾ ᱱᱚᱰᱮ ᱧᱮᱞ ᱢᱮ, ᱤᱱᱟᱹᱠᱷᱟᱱ ᱡᱟᱦᱟᱸ ᱛᱤᱱᱟᱹᱜ ᱜᱮ ᱡᱚ ᱠᱚ ᱢᱮᱱᱟᱜᱼᱟ, ᱱᱚᱣᱟ ᱤᱭᱟᱹ ᱠᱚ ᱚᱠᱟ ᱞᱮᱠᱟ ᱪᱮᱫ ᱠᱚ ᱯᱳᱥᱴᱤᱠ ᱟᱦᱟᱨ ᱚᱠᱟ ᱞᱮᱠᱟ ᱠᱚ ᱮᱢᱟ ᱠᱚᱣᱟ, ᱚᱱᱟ ᱵᱚᱱ ᱧᱮᱞᱟ᱾ ᱚᱸᱰᱮ ᱠᱷᱚᱱ ᱥᱤᱫᱷᱟᱹ ᱦᱤᱡᱩᱜ ᱢᱮ ᱱᱚᱰᱮ ᱯᱚᱥᱩ ᱯᱟᱞᱚᱱ ᱵᱤᱵᱷᱟᱜᱽ᱾ ᱯᱚᱥᱩ ᱯᱟᱞᱚᱱ ᱵᱤᱵᱷᱟᱜᱽ ᱨᱮ ᱡᱟᱦᱟᱸᱭ ᱡᱩᱫᱤ ᱤᱱᱟᱹᱠᱷᱟᱱ ᱜᱟᱹᱭ ᱠᱚ ᱰᱟᱝᱨᱤ ᱠᱚ ᱡᱟᱦᱟᱸᱭ ᱜᱮ ᱟᱹᱥᱩᱞ ᱥᱟᱱᱟᱭᱮ ᱠᱟᱱᱟ, ᱩᱱᱤ ᱦᱚᱸ ᱤᱱᱟᱹᱠᱷᱟᱱ ᱱᱚᱣᱟ ᱯᱷᱚᱨᱢ ᱵᱷᱚᱨᱟᱣ ᱠᱟᱛᱮᱫ ᱠᱚ ᱤᱭᱟᱹᱭᱮᱫᱼᱟ ᱠᱚ ᱱᱚᱰᱮ ᱠᱚ ᱡᱟᱦᱟᱸ ᱞᱮᱠᱟ ᱱᱩᱭ ᱱᱚᱰᱮ ᱠᱷᱚᱱ ᱱᱚᱣᱟ SLPS ᱱᱤᱛᱚᱝ ᱱᱚᱣᱟ ᱵᱷᱤᱰᱤ ᱠᱚ ᱢᱮᱨᱚᱢ ᱠᱚ ᱚᱠᱟ ᱞᱮᱠᱟ, ᱢᱮᱨᱚᱢ ᱠᱚ ᱚᱠᱟ ᱞᱮᱠᱟ ᱠᱚ ᱤᱭᱟᱹ ᱠᱚᱣᱟ, ᱱᱚᱣᱟ ᱢᱤᱫᱴᱮᱱ ᱰᱮᱢᱳ ᱠᱚ ᱛᱮᱭᱟᱨ ᱟᱠᱟᱫᱼᱟ᱾ ᱟᱨ ᱱᱚᱣᱟ ᱢᱤᱫᱴᱮᱱ ᱡᱟᱦᱟᱸ ᱛᱤᱱᱟᱹᱜ ᱤᱭᱟᱹ ᱠᱟᱱᱟ, ᱚᱠᱟ ᱞᱮᱠᱟ ᱪᱟᱥ ᱨᱮ ᱤᱱᱟᱹᱠᱷᱟᱱ ᱢᱤᱫᱴᱮᱱ ᱤᱭᱟᱹ ᱠᱟᱱᱟ᱾ ᱱᱚᱣᱟ ᱡᱚᱛᱚ ᱵᱚᱱ ᱧᱮᱞᱟ᱾ ᱱᱚᱣᱟ ᱫᱚ ᱪᱮᱫ ᱠᱟᱱᱟ? ᱱᱚᱣᱟ ᱫᱚ ᱱᱤᱢᱟᱥᱛᱨ ᱵᱨᱚᱦᱢᱟᱥᱛᱨ ᱠᱤᱴᱱᱟᱥᱚᱠ ᱟᱨ ᱠᱤᱴᱱᱟᱥᱚᱠ ᱡᱮ ᱥᱚᱵᱽᱡᱤ ᱨᱮ ᱞᱟᱜᱟᱜᱼᱟ᱾ ᱦᱮᱸ, ᱦᱮᱸ᱾ ᱚᱱᱟ ᱡᱟᱦᱟᱸ ᱞᱮᱠᱟ ᱟᱵᱚ ᱥᱯᱨᱮᱭᱟᱵᱚ ᱪᱮ ᱤᱭᱟᱹ ᱵᱟᱞᱟ, ᱡᱟᱦᱟᱸ ᱨᱟᱥᱟᱭᱱᱤᱠ ᱵᱟᱞᱟ, ᱨᱟᱥᱟᱭᱱᱤᱠ ᱵᱟᱞᱟ ᱵᱟᱝ ᱠᱟᱛᱮ ᱱᱤᱛᱚᱜ ᱫᱚ ᱡᱳᱭᱵᱤᱠ ᱵᱟᱞᱟ ᱫᱤᱫᱤ ᱠᱚᱠᱚ ᱵᱮᱱᱟᱣ ᱟᱠᱟᱫ, HMAPS ᱠᱚ, ᱱᱚᱣᱟ ᱡᱳᱭᱵᱤᱠ ᱵᱟᱞᱟ ᱚᱱᱟ ᱪᱷᱤᱲᱠᱟᱣ ᱦᱩᱭᱩᱜᱼᱟ ᱚᱱᱟᱨᱮ, ᱠᱤᱴᱱᱟᱥᱚᱠ ᱫᱟᱣᱟᱭ ᱠᱟᱱᱟ᱾ ᱱᱚᱣᱟ ᱫᱚ ᱱᱤᱡᱮ ᱛᱮᱜᱮ ᱯᱮ ᱛᱮᱭᱟᱨ ᱟᱠᱟᱫᱟ? ᱦᱮᱸ, ᱱᱤᱡᱮ ᱛᱮᱜᱮ᱾ ᱟᱨ ᱱᱚᱣᱟ ᱛᱮᱭᱟᱨ ᱠᱟᱛᱮ ᱫᱚ ᱱᱚᱣᱟ ᱫᱚᱯᱮ ᱟᱹᱠᱷᱨᱤᱧᱟ ᱪᱮ ᱱᱤᱡᱮᱨ ᱵᱟᱠᱷᱨᱟ ᱜᱮ? ᱟᱹᱠᱷᱨᱤᱧ ᱦᱚᱸ ᱟᱨ ᱱᱤᱡᱮ ᱞᱟᱹᱜᱤᱫ᱾ ᱱᱤᱡᱮᱨ ᱦᱚᱸ? ᱦᱳᱭ, ᱦᱳᱭ᱾ ᱳᱠᱮ, ᱥᱚᱢᱩᱫ ᱦᱳᱭ, ᱮᱠᱮᱢ ᱡᱟᱦᱟᱸ ᱦᱟᱨ ᱟᱹᱛᱩ ᱨᱮ ᱢᱮᱱᱟᱜ ᱠᱚᱣᱟ, ᱟᱡᱤᱵᱤᱠᱟ ᱠᱨᱤᱥᱚᱠ ᱥᱟᱹᱠᱷᱤ ᱢᱮᱱᱟᱜ ᱠᱚᱣᱟ, ᱩᱱᱠᱩ ᱟᱹᱛᱩ ᱨᱮᱠᱚ ᱵᱮᱱᱟᱣ ᱦᱚᱪᱚ ᱠᱚᱣᱟ ᱱᱚᱣᱟ᱾ ᱟᱨ ᱠᱚ ᱢᱮᱱᱟ ᱠᱤ ᱱᱤᱛᱚᱜ ᱨᱟᱥᱟᱭᱱᱤᱠ ᱫᱟᱣᱟᱭ ᱟᱞᱚᱯᱮ ᱪᱷᱤᱲᱠᱟᱹᱣᱟ, ᱱᱤᱛᱚᱜ ᱱᱚᱣᱟ ᱡᱟᱹᱭᱵᱤᱠ ᱣᱟᱞᱟ ᱜᱮ ᱪᱷᱤᱲᱠᱟᱹᱣ ᱯᱮ ᱢᱮᱱᱛᱮ᱾ ᱟᱪᱪᱷᱟ, ᱟᱪᱪᱷᱟ᱾ ᱟᱪᱪᱷᱟ, ᱱᱚᱣᱟ ᱛᱮᱫᱚ ᱤᱱᱟᱹᱠᱷᱟᱱ ᱪᱮᱫ ᱪᱮᱫ ᱯᱷᱟᱭᱫᱟ ᱦᱩᱭᱩᱜᱼᱟ? ᱯᱷᱟᱭᱫᱟ ᱫᱚ ᱢᱚᱛᱞᱚᱵ ᱠᱤ ᱡᱟᱦᱟᱸ ᱞᱮᱠᱟ ᱟᱵᱚ ᱢᱟ ᱱᱚᱣᱟ ᱢᱟ ᱰᱟᱭᱨᱮᱠᱴ ᱵᱚ ᱪᱷᱤᱲᱠᱟᱹᱣᱟ, ᱤᱭᱟᱹ ᱟᱲᱟᱜ ᱠᱚᱨᱮ ᱪᱮ ᱩᱛᱩ ᱠᱚᱨᱮ ᱰᱟᱭᱨᱮᱠᱴ, ᱮᱱᱠᱷᱟᱱ ᱡᱟᱦᱟᱸ ᱛᱟᱵᱚ ᱟᱵᱚ ᱨᱟᱥᱟᱭᱱᱤᱠ ᱛᱮ ᱡᱟᱦᱟᱸ ᱦᱟᱱᱤᱠᱟᱨᱚᱠ ᱯᱨᱚᱵᱷᱟᱵᱽ ᱯᱟᱲᱟᱜᱼᱟ ᱛᱟᱵᱚᱱ, ᱟᱲᱟᱜ ᱨᱮ ᱰᱟᱭᱨᱮᱠᱴ ᱵᱚ ᱞᱟᱜᱟᱣᱟ ᱨᱟᱥᱟᱭᱱᱤᱠ, ᱮᱱᱠᱷᱟᱱ ᱢᱟ ᱚᱱᱟ ᱢᱟ ᱰᱟᱭᱨᱮᱠᱴ ᱟᱵᱚ ᱵᱚ ᱡᱚᱢᱮᱜᱼᱟ ᱥᱮ, ᱛᱚ ᱚᱱᱟ ᱥᱚᱨᱤᱨ ᱞᱟᱹᱜᱤᱫ ᱟᱵᱚ ᱦᱟᱱᱤᱠᱟᱨᱚᱠ ᱜᱮᱭᱟ᱾ ᱦᱳᱭ, ᱦᱳᱭ᱾ ᱛᱚ ᱱᱚᱣᱟ ᱫᱚ ᱟᱵᱚ ᱦᱟᱱᱤᱠᱟᱨᱚᱠ ᱵᱟᱭ ᱛᱟᱦᱮᱱᱟ, ᱱᱚᱣᱟ ᱫᱚ ᱢᱟᱱᱮ ᱟᱵᱚ ᱵᱮᱱᱟᱣᱟᱜ ᱠᱟᱱᱟ ᱪᱮ, ᱚᱱᱟ ᱪᱤᱠᱟᱹ ᱯᱷᱟᱭᱫᱟ ᱫᱚ ᱚᱱᱟᱜᱮ᱾ ᱟᱪᱪᱷᱟ, ᱱᱚᱣᱟ ᱫᱚ ᱪᱮᱫ ᱠᱟᱱᱟ? ᱱᱚᱣᱟ? ᱚᱱᱟ ᱫᱚ ᱤᱭᱟᱹ ᱠᱟᱱᱟ, ᱵᱟᱠᱨᱤ ᱥᱮᱰ᱾ ᱵᱟᱠᱨᱤ ᱥᱮᱰ, ᱵᱟᱠᱨᱤ ᱥᱮᱰ ᱫᱚ ᱪᱮᱫ ᱵᱟᱠᱷᱨᱟ ᱯᱮ ᱤᱭᱟᱹᱭᱟ? ᱵᱟᱠᱨᱤ ᱥᱮᱰ ᱫᱚ ᱵᱟᱠᱨᱤ ᱡᱟᱦᱟᱸ ᱞᱮᱠᱟ ᱫᱤᱱ ᱠᱚᱠᱚ ᱟᱹᱥᱩᱞᱮᱫ ᱠᱚᱣᱟ ᱪᱮ, ᱮᱱᱠᱷᱟᱱ ᱵᱟᱠᱨᱤ ᱢᱟ ᱞᱚ ᱚᱛ ᱨᱮᱵᱚ ᱫᱚᱦᱚ ᱠᱚᱣᱟ, ᱟᱹᱰᱤ ᱰᱷᱮᱨ ᱵᱚ ᱫᱚᱦᱚ ᱟᱠᱟᱫ ᱠᱚᱣᱟ, ᱮᱱᱠᱷᱟᱱ ᱚᱸᱰᱮ ᱢᱟᱠᱚ ᱯᱮᱥᱟᱵ ᱟᱠᱚ, ᱞᱮᱴᱨᱤᱝ ᱟᱠᱚ, ᱮᱱᱠᱷᱟᱱ ᱰᱟᱭᱨᱮᱠᱴ ᱚᱸᱰᱮ ᱚᱛ ᱨᱮᱠᱚ ᱫᱩᱲᱩᱵ ᱠᱚᱣᱟ, ᱮᱱᱠᱷᱟᱱ ᱚᱱᱟᱛᱮ ᱵᱮᱢᱟᱨ ᱦᱚᱸ ᱦᱩᱭ ᱫᱟᱲᱮᱭᱟᱜᱼᱟ ᱛᱟᱠᱚ᱾ ᱢᱟᱱᱮ ᱱᱟᱱᱟ ᱦᱩᱱᱟᱹᱨ ᱵᱮᱢᱟᱨ ᱦᱩᱭ ᱫᱟᱲᱮᱭᱟᱜᱼᱟ᱾ ᱮᱱᱠᱷᱟᱱ ᱵᱮᱢᱟᱨ ᱟᱞᱚ ᱦᱤᱡᱩᱜ ᱢᱟ ᱢᱮᱱᱛᱮ ᱟᱞᱚ ᱦᱤᱡᱩᱜ ᱢᱟ ᱢᱮᱱᱛᱮ ᱱᱚᱝᱠᱟᱱ ᱢᱟᱪᱟᱱ ᱠᱚ ᱵᱮᱱᱟᱣ ᱠᱟᱠᱚᱣᱟ᱾ ᱛᱚ ᱚᱱᱟ ᱪᱮᱛᱟᱱ ᱨᱮᱠᱚ ᱛᱟᱦᱮᱱ ᱠᱷᱟᱱ ᱡᱟᱦᱟᱸ ᱯᱮᱥᱟᱵ ᱟᱠᱚ, ᱞᱮᱴᱨᱤᱝ ᱟᱠᱚ, ᱚᱱᱟ ᱫᱚ ᱚᱛ ᱨᱮ ᱧᱩᱨᱩᱜᱼᱟ ᱟᱨ ᱟᱠᱚ ᱫᱚ ᱚᱸᱰᱮ ᱥᱩᱨᱚᱠᱥᱤᱛ ᱠᱚ ᱛᱟᱦᱮᱱᱟ, ᱚᱠᱚᱭ ᱠᱤᱲᱟ ᱢᱟᱠᱚᱲᱟ ᱦᱚᱲᱢᱚ ᱨᱮ ᱵᱟᱭ ᱞᱟᱜᱟᱣ ᱟᱠᱚᱣᱟ ᱟᱡᱟᱨ ᱵᱮᱢᱟᱨ᱾ क्या नाम है क्या? ᱟᱪᱪᱷᱟ, ᱪᱤᱞᱤ ᱧᱩᱛᱩᱢ? ᱟᱹᱞᱤᱧ ᱡᱟᱥᱢᱤᱱ ᱢᱟᱹᱡᱷᱤ᱾ ᱟᱪᱪᱷᱟ, ᱴᱷᱤᱠ᱾ क्या हैं आप? आप क्लस्टर कोऑर्डिनेटर। अच्छा, ठीक। ᱤᱱᱟᱹ ᱵᱟᱫᱽ ᱨᱮ ᱱᱚᱣᱟ ᱫᱚᱵᱚᱱ ᱧᱮᱞᱟ ᱵᱤᱵᱷᱟᱜᱽ᱾ ᱱᱚᱰᱮ ᱤᱱᱟᱹᱠᱷᱟᱱ ᱡᱟᱦᱟᱸ ᱛᱤᱱᱟᱹᱜ ᱜᱮ ᱨᱟᱥᱚᱱ ᱠᱟᱨᱰ ᱡᱟᱦᱟᱸ ᱛᱮᱭᱟᱨᱚᱜ ᱠᱟᱱᱟ, ᱤᱱᱟᱹᱠᱷᱟᱱ ᱱᱚᱣᱟ ᱫᱚ ᱚᱠᱟ ᱞᱮᱠᱟ ᱠᱚ ᱤᱭᱟᱹᱭᱮᱫᱼᱟ, ᱚᱱᱟ ᱠᱚᱜᱮ ᱱᱤᱛᱚᱝ ᱱᱚᱰᱮ ᱵᱚᱱ ᱧᱮᱞᱟ᱾ ᱱᱚᱰᱮ ᱵᱟᱫᱽ ᱨᱮᱫᱚ ᱤᱱᱟᱹᱠᱷᱟᱱ ᱱᱚᱣᱟ ᱫᱚ ᱠᱟᱱᱟ ᱠᱨᱤᱥᱤ ᱵᱤᱵᱷᱟᱜᱽ᱾ ᱠᱨᱤᱥᱤ ᱵᱤᱵᱷᱟᱜᱽ ᱨᱮ, ᱠᱨᱤᱥᱤ, ᱜᱚᱢᱠᱮ, ᱜᱚᱢᱠᱮ᱾ ᱱᱚᱣᱟ ᱠᱨᱤᱥᱤ ᱵᱤᱵᱷᱟᱜᱽ ᱨᱮ ᱪᱮᱫ ᱪᱮᱫ ᱞᱮᱠᱟᱱ ᱯᱷᱚᱨᱢ ᱦᱤᱡᱩᱜ ᱠᱟᱱᱟ? ᱥᱟᱱᱛᱟᱲ ᱛᱮᱜᱮ ᱞᱤᱧ ᱢᱮᱱᱟ᱾ ᱟᱨ ᱱᱚᱰᱮ ᱫᱚ ᱪᱟᱹᱥᱤ ᱠᱚ ᱞᱟᱹᱜᱤᱫ, ᱡᱮᱢᱚᱱ ᱯᱩᱸᱡᱤ ᱨᱮᱭᱟᱜ ᱚᱵᱷᱟᱵᱽ ᱛᱮ ᱵᱟᱵᱚᱱ ᱪᱟᱥ ᱫᱟᱲᱮᱭᱟᱜᱼᱟ, ᱡᱮᱢᱚᱱ ᱱᱚᱜᱼᱚ ᱱᱚᱝᱠᱟ ᱫᱟᱜ ᱠᱮᱜᱼᱟᱭ, ᱤᱛᱟᱹ ᱠᱚ ᱵᱟᱵᱚᱱ ᱠᱤᱨᱤᱧ ᱫᱟᱲᱮᱭᱟᱜᱼᱟ, ᱮᱱᱠᱷᱟᱱ ᱫᱚ ᱟᱵᱚ ᱥᱚᱨᱠᱟᱨ ᱯᱟᱥᱴᱟ ᱥᱮᱱᱟᱜ ᱜᱚᱲᱚ ᱧᱟᱢᱚᱜ ᱠᱟᱱᱟ, ᱡᱮ KCC ᱨᱤᱱ ᱡᱟᱦᱟᱸ ᱛᱤᱱᱟᱹᱝ ᱚᱱᱠᱟ ᱞᱟᱵᱷᱩᱠ ᱢᱮᱱᱟᱜ ᱠᱚᱣᱟ, ᱵᱮᱝᱠ ᱠᱚᱨᱮ ᱠᱷᱚᱱᱟᱜ ᱞᱳᱱ ᱵᱟᱝ ᱠᱚ ᱦᱟᱛᱟᱣ ᱟᱠᱟᱫ ᱠᱚᱣᱟ, ᱮᱱᱠᱷᱟᱱ ᱫᱚ ᱩᱱᱠᱩ 50,000 ᱫᱷᱟᱹᱨᱤᱡ ᱵᱮᱝᱠ ᱯᱨᱚᱛᱷᱚᱢ ᱫᱷᱟᱣ ᱡᱩᱫᱤ ᱠᱚ ᱦᱟᱛᱟᱣᱟ, ᱮᱱᱠᱷᱟᱱ 50,000 ᱞᱳᱱ ᱠᱚ ᱮᱢᱟ ᱠᱚ ᱠᱟᱱᱟ᱾ ᱟᱨ ᱡᱮ ᱟᱨᱦᱚᱸ ᱱᱟᱯᱟᱭ ᱛᱮ ᱪᱟᱥᱵᱟᱥ ᱫᱟᱲᱮᱭᱟᱜ ᱢᱟᱠᱚ, ᱟᱠᱚᱣᱟᱜ ᱡᱤᱭᱚᱱ ᱱᱟᱭ ᱱᱟᱯᱟᱭ ᱛᱮᱠᱚ ᱠᱷᱟᱸᱰᱟᱣ ᱫᱟᱲᱮᱭᱟᱜᱼᱟ, ᱚᱱᱟ ᱞᱟᱹᱜᱤᱫ ᱛᱮ ᱥᱚᱨᱠᱟᱨ ᱚᱱᱟᱭ ᱵᱮᱵᱚᱥᱛᱷᱟ ᱟᱠᱟᱫᱼᱟ᱾ ᱟᱨ ᱛᱮᱦᱮᱧ ᱜᱮ ᱡᱟᱦᱟᱸᱭ ᱠᱚ ᱡᱚᱢᱟᱭᱮᱫᱼᱟ, ᱩᱱᱠᱩ ᱫᱚ ᱚᱱᱞᱟᱭᱤᱱ ᱩᱛᱟᱹᱨ ᱦᱩᱭᱩᱜ ᱠᱟᱱᱟ᱾ ᱪᱮᱫ ᱞᱮᱠᱟᱱ ᱚᱱᱠᱟ ᱮᱴᱟᱜ ᱯᱷᱚᱨᱢ ᱠᱚ? ᱯᱷᱚᱨᱢ ᱫᱚ ᱱᱤᱛᱚᱜ ᱡᱮᱢᱚᱱ ᱟᱵᱚ ᱢᱤᱢᱤᱫᱴᱟᱝ ᱱᱚᱝᱠᱟ ᱦᱤᱡᱩᱜᱼᱟ ᱡᱮ ᱫᱟᱜ ᱢᱮᱱᱟᱜᱼᱟ ᱵᱟᱹᱫᱽ ᱨᱮ ᱟᱨ ᱢᱤᱫ ᱥᱮᱨᱢᱟ ᱵᱟᱭ ᱫᱟᱜ ᱡᱟᱹᱲᱤᱭᱮᱫᱼᱟ, ᱮᱱᱠᱷᱟᱱ ᱫᱚ ᱢᱤᱫ ᱵᱟᱨ ᱥᱤᱸᱪᱟᱭ ᱵᱟᱠᱷᱨᱟ ᱫᱟᱜ ᱵᱟᱝ ᱦᱚᱛᱮᱡ ᱛᱮ ᱦᱩᱲᱩ ᱠᱚ ᱜᱩᱡᱩᱜ ᱛᱟᱠᱚᱣᱟ, ᱮᱱᱠᱷᱟᱱ ᱫᱚ ᱚᱱᱟ ᱵᱟᱠᱷᱨᱟ ᱯᱟᱢᱯ ᱥᱮᱴ ᱠᱚᱵᱚᱱ ᱮᱢᱟ ᱠᱚ ᱠᱟᱱᱟ, ᱧᱟᱢᱚᱜ ᱠᱟᱱᱟ᱾ ᱟᱨ ᱚᱱᱟ ᱫᱚ ᱱᱚᱰᱮ ᱫᱚ ᱵᱟᱵᱚᱱ ᱟᱹᱜᱩ ᱟᱠᱟᱫᱼᱟ, ᱟᱵᱮᱫᱚᱱ ᱠᱚ ᱡᱚᱢᱟ ᱞᱮᱠᱷᱟᱱ ᱫᱚ ᱟᱫᱚ ᱚᱯᱷᱤᱥ ᱠᱷᱚᱱᱟᱜ ᱜᱮᱵᱚᱱ ᱮᱢᱟ ᱠᱚ ᱠᱟᱱᱟ᱾ ᱥᱟᱶᱛᱮ ᱵᱷᱩᱢᱤ ᱥᱚᱝᱨᱚᱠᱷᱚᱱ ᱵᱤᱵᱷᱟᱜᱽ ᱠᱷᱚᱱᱟᱜ ᱠᱟᱹᱴᱤᱡ ᱠᱟᱹᱴᱤᱡ ᱴᱨᱟᱠᱴᱟᱨ ᱠᱚ, ᱡᱟᱦᱟᱸ ᱨᱳᱴᱳᱵᱷᱮᱴᱟᱨ ᱠᱚ, ᱚᱱᱟ ᱠᱚᱦᱚᱸ ᱧᱟᱢᱚᱜ ᱠᱟᱱᱟ᱾ ᱚᱱᱟ ᱞᱟᱹᱜᱤᱫ ᱟᱵᱮᱫᱚᱱ ᱪᱟᱞᱟᱜ ᱠᱟᱱᱟ ᱵᱷᱩᱢᱤ ᱥᱚᱝᱨᱚᱠᱷᱚᱱ ᱨᱮᱦᱚᱸ, ᱚᱱᱟ ᱦᱚᱸᱵᱚᱱ ᱞᱟᱵᱷ ᱵᱚᱱ ᱦᱟᱛᱟᱣ ᱫᱟᱲᱮᱭᱟᱜᱼᱟ᱾ ᱟᱨ ᱟᱛᱢᱟ ᱠᱷᱚᱱᱟᱜ ᱱᱤᱛᱚᱜ ᱛᱩᱲᱤ ᱤᱛᱟᱹ ᱢᱮᱱᱟᱜᱼᱟ, ᱜᱩᱦᱩᱢ ᱤᱛᱟᱹ ᱦᱤᱡᱩᱜ ᱠᱟᱱᱟ ᱦᱟᱸᱜ 200 ᱠᱩᱭᱤᱱᱴᱟᱞ᱾ ᱟᱨ ᱚᱱᱟ ᱫᱚ ᱯᱩᱭᱥᱟᱹ ᱫᱚ ᱵᱟᱭ ᱞᱟᱜᱟᱜᱼᱟ, ᱯᱷᱨᱤ ᱚᱯᱷ ᱠᱚᱥᱴ ᱠᱚ ᱧᱟᱢᱟ ᱪᱟᱹᱥᱤ᱾ ᱟᱨ 200 ᱠᱩᱭᱤᱱᱴᱟᱞ ᱟᱵᱚᱣᱟᱜ ᱨᱟᱡᱽᱱᱚᱜᱚᱨ ᱵᱞᱚᱠ ᱨᱮ ᱦᱟᱸᱜ ᱠᱚ ᱮᱢ ᱟᱠᱟᱫ ᱵᱚᱱᱟ᱾ ᱟᱨ ᱥᱚᱨᱠᱟᱨ ᱥᱮᱫ ᱠᱷᱚᱱᱟᱜ ᱟᱨ ᱪᱮᱫ ᱪᱮᱫ ᱚᱱᱠᱟ ᱭᱳᱡᱚᱱᱟ ᱪᱟᱞᱟᱜ ᱠᱟᱱᱟ? ᱟᱨ ᱪᱟᱥᱵᱟᱥ ᱵᱟᱠᱷᱨᱟ ᱛᱮᱫᱚ ᱡᱮᱢᱚᱱ ᱟᱨᱦᱚᱸ ᱱᱟᱯᱟᱭ ᱛᱮ ᱪᱮᱫ ᱞᱮᱠᱟ ᱟᱵᱚᱣᱟᱜ ᱫᱤᱱ ᱵᱚᱱ ᱠᱷᱟᱸᱰᱟᱣ ᱞᱟᱹᱜᱤᱫ, ᱟᱨᱦᱚᱸ ᱠᱚᱢ ᱯᱩᱭᱥᱟᱹ ᱛᱮ ᱪᱮᱫ ᱞᱮᱠᱟ ᱡᱮᱢᱚᱱ ᱟᱵᱚᱣᱟᱜ ᱪᱟᱥᱵᱟᱥ ᱟᱨᱦᱚᱸ ᱱᱟᱯᱟᱭ ᱛᱮ ᱦᱩᱭᱩᱜᱼᱟ, ᱚᱱᱟ ᱠᱷᱟᱹᱛᱤᱨ ᱟᱵᱚ ᱱᱚᱰᱮ ᱡᱷᱟᱲᱠᱷᱚᱸᱰ ᱫᱚ ᱵᱟᱝ, ᱮᱴᱟᱜ ᱯᱚᱱᱚᱛ ᱨᱮᱦᱚᱸ ᱟᱵᱚ ᱴᱨᱮᱱᱤᱝ ᱵᱟᱠᱷᱨᱟ ᱵᱚᱱ ᱵᱷᱮᱡᱟᱭᱮᱫ ᱠᱚᱣᱟ, ᱡᱮ ᱚᱸᱰᱮ ᱪᱮᱫ ᱞᱮᱠᱟ ᱨᱮ ᱠᱚ ᱪᱟᱥ ᱛᱮ ᱟᱨᱦᱚᱸ ᱚᱱᱟ ᱨᱮ ᱠᱚ ᱞᱟᱦᱟᱜ, ᱟᱠᱚᱣᱟᱜ ᱠᱮᱨᱤᱭᱟᱨ ᱠᱚ ᱵᱮᱱᱟᱣᱮᱫᱼᱟ᱾ ᱚᱱᱟ ᱞᱟᱹᱜᱤᱫ ᱵᱟᱦᱮᱨ, ᱟᱵᱚ ᱡᱷᱟᱲᱠᱷᱚᱸᱰ ᱨᱟᱡᱽ ᱠᱷᱚᱱᱟᱜ ᱵᱟᱦᱨᱮ ᱵᱚᱱ ᱵᱷᱮᱡᱟᱭᱮᱫ ᱠᱚᱣᱟ, ᱡᱟᱦᱟᱸ ᱠᱚᱨᱮ ᱱᱟᱯᱟᱭ ᱠᱚ ᱪᱟᱥᱮᱫᱼᱟ, ᱱᱤᱭᱩ ᱴᱮᱠᱱᱳᱞᱚᱡᱤ ᱠᱚ ᱮᱰᱚᱯᱴ ᱮᱫᱼᱟ, ᱚᱸᱰᱮ ᱵᱚᱱ ᱪᱮᱫ ᱧᱩᱛᱩᱢ ᱛᱟᱵᱤᱱ? ᱟᱹᱞᱤᱧ ᱫᱚ ᱡᱤᱛᱣᱟᱦᱟᱱ ᱢᱩᱨᱢᱩ, ᱵᱞᱚᱠ ᱴᱮᱠᱱᱳᱞᱚᱡᱤ ᱢᱮᱱᱮᱡᱟᱨ, ᱨᱟᱡᱽᱱᱚᱜᱚᱨ᱾ ᱡᱚᱱᱢᱚ ᱢᱨᱤᱛᱭᱩ ᱯᱨᱚᱢᱟᱬ ᱯᱚᱛᱨᱚ ᱨᱮᱭᱟᱜ ᱵᱤᱵᱷᱟᱜᱽ ᱠᱟᱱᱟ᱾ ᱡᱟᱦᱟᱸᱭ ᱜᱚᱡ ᱟᱠᱟᱱᱟ, ᱩᱱᱠᱩ ᱠᱚᱣᱟᱜ ᱯᱨᱚᱢᱟᱬ ᱯᱚᱛᱨᱚ ᱱᱚᱰᱮ ᱠᱚ ᱡᱚᱢᱟᱭᱮᱫᱼᱟ ᱠᱚ᱾ ᱤᱱᱟᱹ ᱵᱟᱫᱽ ᱨᱮᱵᱚᱱ ᱧᱮᱞᱟ, ᱱᱚᱰᱮ ᱫᱚ ᱦᱩᱭᱩᱜ ᱠᱟᱱᱟ, ᱤᱱᱟᱹᱠᱷᱟᱱ ᱥᱟᱢᱟᱡᱤᱠ ᱥᱩᱨᱚᱠᱪᱷᱟ ᱵᱤᱵᱷᱟᱜᱽ, ᱤᱱᱟᱹᱠᱷᱟᱱ ᱱᱚᱰᱮ ᱡᱟᱦᱟᱸ ᱛᱤᱱᱟᱹᱜ ᱜᱮ ᱯᱮᱱᱥᱚᱱ ᱞᱟᱹᱜᱤᱫ ᱛᱮ, ᱤᱱᱟᱹᱠᱷᱟᱱ ᱱᱚᱣᱟ ᱠᱚ ᱟᱠᱚ ᱠᱚ आपके संविधान किसी के विरुद्ध इस तरह से व्यवहार नहीं किया जाए, ठीक है? या सांप के काटने से मृत्यु होती है या बुजुर्ग के पैर पे आने से मृत्यु होती है, रोड एक्सीडेंट में मृत्यु हो जाती है, तो उसके लिए जो है सरकार की ओर से मुआवजा राशि दी जाती है। सर, सर। ᱟᱪᱪᱷᱟ, ᱱᱤᱱᱟᱹᱜ ᱜᱮ ᱞᱟᱹᱭ ᱟᱹᱵᱤᱱ ᱡᱮ ᱵᱟᱝ ᱞᱮᱠᱷᱟᱱ ᱪᱮᱫ ᱪᱮᱫ ᱱᱚᱝᱠᱟ ᱭᱳᱡᱚᱱᱟ, ᱥᱚᱨᱠᱟᱨ ᱥᱮᱫ ᱠᱷᱚᱱ ᱭᱳᱡᱚᱱᱟ? आज केंदमनी पंचायत में आपकी योजना, आपकी सरकार, आपके द्वार का शिविर लगाया गया है। इस शिविर में हम लोग जो है 20 स्टॉल लगाए हैं। इससे पहले भी जहां हम लोग 24 नवंबर से ये शिविर जो है स्टार्ट है, प्रारंभ किया गया है और सभी जगह जो हम लोग बहुत सफलतापूर्वक शिविर का हम लोग आयोजन कर रहे हैं। आज के शिविर में भी काफ़ी लोग यहाँ पर आ रहे हैं, ग्रामीण काफ़ी लोग आ रहे हैं। हमारे स्टाफ जो है इसमें लगे हुए हैं और इसका एंट्री करवा रहे हैं, सेम डे ही कर रहे हैं हम लोग। उसके बाद एक नई योजना सरकार लॉन्च की है, गुरुजी स्टूडेंट क्रेडिट कार्ड योजना। इसमें बच्चे बहुत इसमें भी रुचि ले रहे हैं। इसमें बच्चों को बताया जा रहा है कि भाई, आप मैट्रिक पढ़ाई के बाद यदि हायर एजुकेशन में कहीं जाते हैं बाहर, तो जो पैसे की जो ज़्यादा खर्च होती है, यदि आपके पास नहीं हो पाता व्यवस्था, वैसी स्थिति में इसमें लोन की व्यवस्था आपकी सरकार करेगी। और लोन जो है एजुकेशन ख़त्म होने के बाद आपको चुकता करना है। इसका ब्याज बहुत कम रहेगा। इसी प्रकार से यहाँ जो पेंशन के जो आवेदक छूटे हुए हैं, उनका भी नामांकन यहाँ हो रहा है और हम लोग ऑन the spot इसका निष्पादन कर रहे हैं। उज्ज्वला गैस का कनेक्शन दिया जा रहा है महिलाओं को, जो अब बची हुई रह गई हैं, तो काफ़ी लोग का रुझान इसमें देखने को मिल रहा है। ठीक। ठीक। ᱱᱤᱛᱚᱝ ᱫᱚ ᱱᱚᱣᱟ ᱫᱚᱵᱚᱱ ᱧᱮᱞᱟ ᱠᱨᱤᱥᱤ ᱤᱭᱟᱹ ᱠᱷᱚᱱᱟᱜ, ᱢᱮᱱᱠᱷᱟᱱ ᱠᱨᱤᱥᱤ ᱵᱟᱫ ᱨᱮᱫᱚ ᱢᱮᱱᱠᱷᱟᱱ ᱱᱩᱠᱩ ᱦᱟᱹᱠᱩ ᱠᱚ ᱚᱠᱟ ᱞᱮᱠᱟ ᱠᱚ ᱪᱟᱥ ᱠᱚᱣᱟ, ᱚᱠᱟ ᱞᱮᱠᱟ ᱠᱚ ᱤᱭᱟᱹᱭᱟ, ᱚᱱᱟ ᱜᱮᱵᱚᱱ ᱧᱮᱞᱟ᱾ ᱚᱱᱟ ᱵᱟᱫᱽ ᱨᱮᱫᱚ ᱱᱤᱛᱚᱝ ᱫᱚ ᱱᱚᱣᱟ ᱫᱚ ᱪᱟᱞᱟᱜ ᱠᱟᱱᱟ ᱤᱱᱟᱹᱠᱷᱟᱱ ᱜᱨᱟᱢᱤᱬ ᱵᱤᱠᱟᱥ ᱵᱤᱵᱷᱟᱜᱽ ᱢᱟᱱᱨᱮᱜᱟ ᱨᱮᱭᱟᱜ, ᱢᱟᱱᱨᱮᱜᱟ ᱨᱮ ᱪᱮᱫ ᱞᱮᱠᱟ ᱠᱚ ᱵᱷᱤᱲ ᱠᱚ ᱱᱤᱛᱚᱝ ᱠᱚ ᱤᱭᱟᱹ ᱠᱟᱱᱟ, ᱚᱱᱟ ᱵᱚᱱ ᱧᱮᱞᱟ᱾ ᱱᱚᱣᱟ ᱱᱩᱠᱩ ᱧᱮᱞᱮᱫ ᱵᱟᱫᱽ ᱨᱮ ᱱᱩᱭ ᱫᱚ ᱪᱟᱞᱟᱜ ᱠᱟᱱᱟ ᱨᱟᱡᱚᱥᱣᱚ ᱵᱤᱵᱷᱟᱜᱽ, ᱨᱟᱡᱚᱥᱣᱚ ᱨᱮ ᱤᱱᱟᱹᱠᱷᱟᱱ ᱚᱠᱟ ᱞᱮᱠᱟ ᱱᱤᱛᱚᱝ ᱠᱚ ᱤᱭᱟᱹᱭᱟ ᱠᱚ, ᱤᱱᱟᱹᱠᱷᱟᱱ ᱡᱚᱢᱤ ᱡᱟᱭᱜᱟ ᱫᱟᱨ ᱨᱮ ᱤᱱᱟᱹᱠᱷᱟᱱ ᱡᱟᱦᱟᱸ ᱛᱤᱱᱟᱹᱜ ᱤᱭᱟᱹ ᱢᱮᱱᱟᱜᱼᱟ, ᱚᱱᱟ ᱵᱚᱱ ᱧᱮᱞᱟ ᱪᱮᱫ ᱠᱚ ᱤᱭᱟᱹᱭᱟ ᱠᱚ᱾ ᱤᱱᱟᱹ ᱵᱟᱫᱽ क्षमा करेंगे आपका। ᱟᱨ ᱱᱩᱠᱩ ᱫᱚᱵᱚᱱ ᱧᱮᱞ ᱠᱚᱣᱟ, ᱱᱩᱠᱩ ᱦᱚᱲ ᱠᱚ ᱵᱷᱤᱲ ᱟᱠᱟᱱᱟ ᱠᱚ᱾ ᱱᱩᱠᱩ ᱫᱚ ᱤᱭᱟᱹᱜ ᱟᱠᱚ᱾ ᱱᱤᱛᱚᱜ ᱡᱟᱱᱠᱟᱨᱤ ᱮᱢᱟ ᱵᱚᱱᱟ ᱡᱮ ᱵᱟᱝ ᱮᱱᱠᱷᱟᱱ ᱱᱚᱣᱟ ᱥᱚᱨᱠᱟᱨ ᱠᱷᱚᱱᱟᱜ ᱪᱮᱫ ᱪᱮᱫ ᱭᱳᱡᱚᱱᱟ ᱪᱟᱞᱟᱜ ᱠᱟᱱᱟ᱾ ᱟᱪᱪᱷᱟ ᱜᱚᱢᱠᱮ, ᱱᱤᱛᱚᱜ ᱡᱚᱛᱚ ᱠᱷᱚᱱᱟᱜ ᱢᱟᱲᱟᱝ ᱫᱚ ᱟᱹᱵᱤᱱᱟᱜ ᱧᱩᱛᱩᱢ ᱠᱟᱹᱡ ᱫᱷᱟᱨᱟ ᱞᱟᱹᱭ ᱵᱤᱱ᱾ ᱟᱹᱞᱤᱧ ᱫᱚ ᱱᱟᱦᱟᱜ ᱨᱟᱡᱽᱱᱚᱜᱚᱨ ᱯᱨᱚᱠᱷᱚᱸᱰ ᱨᱤᱱᱤᱡ ᱯᱨᱚᱠᱷᱚᱸᱰ ᱚᱫᱷᱭᱚᱠᱥ, JMM ᱯᱨᱚᱠᱷᱚᱸᱰ ᱚᱫᱷᱭᱚᱠᱥ ᱠᱟᱱᱟᱞᱤᱧ᱾ ᱟᱨ ᱧᱩᱛᱩᱢ ᱛᱟᱹᱞᱤᱧ ᱫᱚ ᱱᱟᱦᱟᱜ ᱦᱩᱭᱩᱜ ᱠᱟᱱᱟ ᱨᱟᱢᱡᱤᱛ ᱠᱩᱢᱟᱨ ᱦᱟᱸᱥᱫᱟ ᱩᱨᱯᱷ ᱞᱟᱞᱩ ᱦᱟᱸᱥᱫᱟ᱾ ᱡᱮ ᱵᱟᱝ ᱮᱱᱠᱷᱟᱱ ᱥᱚᱨᱠᱟᱨ ᱥᱮᱫ ᱠᱷᱚᱱᱟᱜ ᱪᱮᱫ ᱪᱮᱫ ᱱᱚᱝᱠᱟ ᱭᱳᱡᱚᱱᱟ ᱪᱟᱞᱟᱜ ᱠᱟᱱᱟ, ᱚᱱᱟ ᱨᱮᱭᱟᱜ ᱜᱮ ᱠᱟᱹᱡ ᱫᱷᱟᱨᱟ ᱵᱤᱥᱛᱟᱨ ᱛᱮ ᱵᱚᱱ ᱱᱚᱣᱟ ᱠᱚᱨᱮ ᱟᱹᱰᱤ ᱜᱚᱴᱟᱝ ᱭᱳᱡᱚᱱᱟ ᱪᱟᱞᱟᱜ ᱠᱟᱱᱟ᱾ ᱱᱚᱣᱟ ᱟᱯᱠᱟ ᱭᱳᱡᱚᱱᱟ, ᱟᱯᱠᱟ ᱥᱚᱨᱠᱟᱨ, ᱟᱯᱠᱮ ᱫᱣᱟᱨ, ᱟᱹᱰᱤ ᱜᱚᱴᱟᱝ ᱭᱳᱡᱚᱱᱟ ᱪᱟᱞᱟᱜ ᱠᱟᱱᱟ᱾ ᱱᱚᱣᱟ ᱭᱳᱡᱚᱱᱟ ᱨᱮ ᱡᱟᱦᱟᱸ ᱞᱮᱠᱟ ᱚᱞ ᱯᱟᱲᱦᱟᱣ ᱜᱤᱫᱽᱨᱟᱹ ᱠᱚ ᱞᱟᱹᱜᱤᱫ ᱡᱟᱦᱟᱸ 8 ᱠᱞᱟᱥ ᱠᱷᱚᱱᱟᱜ ᱭᱟ ᱛᱚ ᱦᱟᱭᱟᱨ ᱮᱡᱩᱠᱮᱥᱚᱱ ᱞᱟᱹᱜᱤᱫ ᱩᱱᱠᱩ ᱞᱳᱱ ᱠᱚ ᱧᱟᱢᱚᱜ ᱠᱟᱱᱟ᱾ ᱯᱷᱤᱨ ᱩᱥᱠᱮ ᱵᱟᱫ ᱩᱱᱠᱩ ᱵᱟᱠᱷᱨᱟ ᱠᱚ ᱚᱱᱟ ᱥᱚᱦᱟᱭᱛᱟ ᱨᱟᱥᱤ ᱧᱟᱢᱚᱜ ᱠᱟᱱᱟ ᱥᱚᱨᱠᱟᱨ ᱯᱟᱥᱴᱟ ᱥᱮᱫ ᱠᱷᱚᱱᱟᱜ᱾ ᱱᱚᱣᱟ ᱤᱭᱟᱹ ᱥᱟᱭᱠᱮᱞ ᱵᱟᱠᱷᱨᱟ ᱟᱪᱪᱷᱟ ᱠᱚ ᱧᱟᱢᱚᱜ ᱠᱟᱱᱟ᱾ ᱩᱥᱠᱮ ᱵᱟᱫ ᱟᱨ ᱟᱵᱚᱣᱟᱜ ᱟᱵᱟᱥ ᱱᱚᱣᱟ ᱭᱳᱡᱚᱱᱟ ᱠᱚ ᱢᱮᱱᱟᱜᱼᱟ, ᱟᱨ ᱠᱤᱥᱟᱱ ᱵᱟᱠᱷᱨᱟ ᱠᱚᱦᱚᱸ ᱢᱮᱱᱟᱜᱼᱟ᱾ ᱩᱥᱠᱮ ᱵᱟᱫ ᱟᱹᱰᱤ ᱠᱤᱪᱷᱩ ᱭᱳᱡᱚᱱᱟ ᱪᱟᱞᱟᱜ ᱠᱟᱱᱟ, ᱥᱴᱚᱞ ᱟᱹᱰᱤ ᱰᱷᱮᱨ ᱞᱟᱜᱟᱣ ᱟᱠᱟᱱᱟ᱾ ᱚᱱᱟ ᱭᱳᱡᱚᱱᱟ ᱦᱟᱨ ᱥᱴᱚᱞ ᱨᱮᱵᱤᱱ ᱧᱟᱢᱟ, ᱟᱨ ᱟᱞᱟᱜᱽ ᱟᱞᱟᱜᱽ ᱭᱳᱡᱚᱱᱟ ᱠᱚ, ᱟᱨ ᱚᱸᱰᱮ ᱠᱚ ᱟᱵᱮᱫᱚᱱ ᱦᱟᱛᱟᱣ ᱠᱟᱛᱮ ᱚᱱᱟ ᱯᱷᱚᱨᱚᱢ ᱵᱤᱱ ᱯᱮᱨᱮᱡ ᱫᱟᱲᱮᱭᱟᱜᱼᱟ᱾ ᱟᱨ ᱚᱱᱟ ᱟᱞᱟᱣᱟ ᱟᱨᱦᱚᱸ ᱪᱮᱫ ᱪᱮᱫ ᱱᱚᱝᱠᱟᱱ ᱭᱳᱡᱚᱱᱟ, ᱡᱟᱦᱟᱸ ᱞᱮᱠᱟ ᱜᱩᱨᱩᱡᱤ ᱠᱨᱮᱰᱤᱴ ᱠᱟᱨᱰ ᱠᱚ, ᱪᱮ ᱚᱠᱟ ᱪᱮᱫ ᱪᱮᱫ ᱠᱚ ᱱᱚᱝᱠᱟ, ᱚᱱᱟ ᱨᱮᱭᱟᱜ ᱠᱟᱹᱡ ᱫᱷᱟᱨᱟ ᱞᱟᱹᱭ ᱧᱚᱜ ᱵᱤᱱ᱾ ᱦᱳᱭ, ᱚᱱᱟ ᱜᱩᱨᱩᱡᱤ ᱡᱟᱦᱟᱸ ᱠᱨᱮᱰᱤᱴ ᱠᱟᱨᱰ, ᱱᱚᱣᱟ ᱫᱚ ᱱᱟᱦᱟᱜ ᱱᱟᱣᱟ ᱛᱮ ᱮᱰ ᱟᱠᱟᱱᱟ ᱵᱟᱸᱫᱩ ᱯᱚᱧᱪᱟᱭᱮᱛ ᱠᱷᱚᱱᱟᱜ, ᱭᱟ ᱛᱚ, ᱪᱮᱫ ᱞᱮᱠᱟ ᱞᱤᱧ ᱢᱮᱛᱟᱢᱟ, ᱰᱩᱰᱤᱯᱚᱫᱟ ᱯᱚᱧᱪᱟᱭᱮᱛ ᱠᱷᱚᱱᱟᱜ ᱱᱚᱣᱟ ᱫᱚ ᱱᱟᱣᱟ ᱤᱭᱟᱹ ᱠᱚ ᱮᱰ ᱟᱠᱟᱜᱼᱟ᱾ ᱟᱨ ᱩᱥᱠᱮ ᱵᱟᱫ ᱯᱷᱤᱨ ᱱᱚᱰᱮ ᱵᱤᱨᱫᱷᱟ ᱯᱮᱱᱥᱚᱱ ᱨᱮᱦᱚᱸ ᱡᱟᱦᱟᱸ ᱞᱮᱠᱟ ᱢᱤᱫᱴᱟᱝ ᱦᱮᱡ ᱟᱠᱟᱱᱟ, ᱚᱵᱤᱵᱟᱦᱤᱛ ᱠᱩᱲᱤ ᱠᱚ, ᱩᱱᱠᱩ ᱚᱵᱤᱵᱟᱦᱤᱛ ᱠᱩᱲᱤ ᱠᱚ ᱡᱟᱦᱟᱸᱭ 45 ᱤᱭᱟᱨᱥ ᱦᱩᱭᱩᱜ ᱠᱟᱱᱟ ᱛᱟᱠᱚ, ᱚᱱᱠᱟᱱ ᱠᱚᱣᱟᱜ ᱢᱤᱫᱴᱤᱡ ᱟᱹᱰᱤ ᱪᱮᱦᱨᱟ ᱱᱚᱣᱟ ᱮᱰ ᱟᱠᱟᱫ ᱠᱚ ᱱᱚᱣᱟ ᱭᱳᱡᱚᱱᱟ ᱨᱮ᱾ ᱟᱨ ᱟᱨᱦᱚᱸ ᱚᱱᱠᱟ ᱜᱮ ᱟᱹᱰᱤ ᱰᱷᱮᱨ ᱢᱟᱱᱮ ᱢᱮᱱᱟᱜ ᱜᱮᱭᱟ ᱛᱟᱵᱚᱱ ᱟᱵᱚᱣᱟᱜ ᱱᱚᱣᱟ ᱤᱭᱟᱹ ᱨᱮ, ᱭᱳᱡᱚᱱᱟ ᱨᱮ᱾ ᱟᱫᱚ ᱚᱱᱟ ᱫᱚ ᱱᱟᱦᱟᱜ ᱵᱤᱥᱛᱟᱨ ᱛᱮ ᱵᱟᱹᱞᱤᱧ ᱞᱟᱹᱭ ᱫᱟᱲᱮᱭᱟᱜ ᱠᱟᱱᱟ᱾ ᱟᱫᱚ ᱮᱱᱛᱮ ᱨᱮᱦᱚᱸ ᱟᱞᱟᱜᱽ ᱟᱞᱟᱜᱽ ᱥᱴᱳᱨ ᱨᱮ ᱪᱟᱞᱟᱣ ᱞᱮᱱᱠᱷᱟᱱ ᱚᱱᱟ ᱨᱮᱭᱟᱜ